2011 ᱨᱮ ᱦᱚᱲ ᱠᱚ ᱞᱮᱠᱷᱟ ᱞᱮᱫ ᱠᱚᱣᱟ, ᱚᱲᱟᱜ ᱚᱲᱟᱜ ᱟᱹᱛᱩ ᱟᱹᱛᱩ ᱥᱮᱱ ᱠᱟᱛᱮ ᱜᱟᱹᱭ ᱰᱟᱝᱨᱟ ᱢᱮᱨᱚᱢ ᱵᱷᱤᱰᱤ ᱦᱚᱲ ᱠᱚ ᱡᱮᱛᱮ ᱠᱚ ᱞᱮᱠᱷᱟ ᱞᱮᱫ ᱠᱚᱣᱟ᱾ ᱚᱱᱟ ᱞᱮᱠᱷᱟ ᱨᱮ ᱱᱚᱜᱼᱚᱭ 50 ᱞᱟᱠᱷ ᱜᱟᱱ ᱫᱚ ᱥᱟᱨᱱᱟ ᱫᱷᱚᱨᱚᱢ ᱠᱚ ᱚᱞ ᱞᱟᱜᱼᱟ᱾ ᱟᱨ ᱚᱱᱟ 2011 ᱥᱮᱨᱢᱟ ᱨᱮᱜᱮ ᱱᱩᱠᱩ ᱡᱮᱱ ᱫᱷᱚᱨᱚᱢ ᱨᱮᱱ ᱦᱚᱲ ᱠᱚᱫᱚ ᱮᱠᱮᱱ 44 ᱞᱟᱠᱷ ᱜᱮᱠᱚ ᱚᱞ ᱞᱟᱜᱼᱟ᱾ ᱮᱸᱰᱮᱠᱷᱟᱱ ᱟᱵᱚ ᱫᱚ ᱩᱱᱠᱩ ᱠᱷᱚᱱ ᱡᱟᱹᱥᱛᱤ, ᱮᱱᱛᱮ ᱨᱮᱦᱚᱸ ᱵᱷᱟᱨᱚᱛ ᱥᱚᱨᱠᱟᱨ ᱱᱤᱛ ᱦᱟᱹᱵᱤᱡ ᱫᱷᱚᱨᱚᱢ ᱨᱮᱭᱟᱜ ᱢᱟᱱᱚᱛ ᱵᱟᱭ ᱮᱢ ᱟᱠᱟᱫ ᱠᱚᱣᱟ᱾ ᱛᱚ ᱱᱚᱣᱟ ᱜᱮ ᱟᱞᱮ ᱥᱚᱨᱠᱟᱨ ᱞᱮ ᱢᱮᱛᱟᱭ ᱠᱟᱱᱟ ᱡᱮ ᱠᱚᱢ ᱵᱟᱞᱟ ᱫᱷᱚᱨᱚᱢ ᱨᱮᱭᱟᱜ ᱢᱟᱱᱚᱛ ᱮᱢ ᱮᱢᱟᱜ ᱠᱚᱣᱟ, ᱮᱸᱰᱮᱠᱷᱟᱱ ᱟᱞᱮ ᱡᱟᱹᱥᱛᱤ ᱞᱮ ᱚᱞ ᱟᱠᱟᱱ ᱨᱮᱦᱚᱸ ᱪᱮᱫᱟᱜ ᱱᱤᱛ ᱦᱟᱹᱵᱤᱡ ᱫᱷᱚᱨᱚᱢ ᱨᱮᱭᱟᱜ ᱢᱟᱱᱚᱛ ᱵᱟᱢ ᱮᱢᱟ ᱞᱮ ᱠᱟᱱᱟ? ᱟᱨ ᱡᱩᱫᱤ ᱫᱷᱚᱨᱚᱢ ᱨᱮᱭᱟᱜ ᱢᱟᱱᱚᱛ ᱵᱟᱢ ᱮᱢᱟ ᱞᱮᱭᱟ, ᱮᱸᱰᱮᱠᱷᱟᱱ ᱡᱚᱵᱚᱨ ᱡᱟᱹᱥᱛᱤ ᱚᱠᱚᱭ ᱦᱤᱱᱫᱩ ᱵᱮᱱᱟᱜ ᱠᱟᱱᱟ, ᱚᱠᱚᱭ ᱤᱥᱟᱹᱭ ᱵᱮᱱᱟᱜ ᱠᱟᱱᱟ, ᱚᱠᱚᱭ ᱢᱩᱥᱚᱞᱢᱟᱱ ᱵᱮᱱᱟᱜ ᱠᱟᱱᱟ᱾ ᱠᱟᱨᱚᱱ ᱫᱷᱚᱨᱚᱢ ᱵᱟᱹᱱᱩᱜ ᱠᱟᱨᱚᱱ ᱛᱮ ᱚᱱᱟ ᱫᱚ ᱡᱚᱵᱚᱨ ᱡᱟᱹᱥᱛᱤ ᱠᱚ ᱵᱮᱱᱟᱜ ᱠᱟᱱᱟ ᱠᱚ᱾ ᱥᱟᱱᱛᱟᱞ ᱯᱟᱨᱜᱟᱱᱟ ᱫᱩᱢᱠᱟ ᱡᱮᱞᱟ ᱨᱮᱭᱟᱜ DC office ᱨᱮ ᱛᱮᱦᱮᱧ ᱟᱞᱮ DC ᱢᱚᱦᱳᱫᱚᱭ ᱜᱮᱭᱟᱯᱚᱱ ᱞᱮ ᱮᱢᱟᱣᱟᱫᱮᱭᱟ ᱱᱩᱭ ᱟᱵᱚᱨᱮᱱ ᱡᱟᱦᱟᱸ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ DC ᱫᱣᱟᱨᱟ᱾ ᱛᱚ ᱱᱚᱣᱟ ᱨᱮᱭᱟᱜ ᱛᱮᱦᱮᱧ ᱡᱟᱦᱟᱸ ᱜᱮᱭᱟᱯᱚᱱ ᱟᱵᱚ ᱵᱚ ᱮᱢ ᱠᱮᱫᱟ, ᱱᱚᱣᱟ ᱨᱮᱭᱟᱜ ᱫᱚ ᱱᱚᱣᱟ ᱜᱮ ᱰᱤᱢᱟᱱᱰ ᱠᱟᱱᱟ᱾ ᱱᱚᱜᱼᱚᱭ ᱵᱷᱟᱨᱚᱛ ᱫᱤᱥᱚᱢ ᱨᱮ ᱯᱨᱟᱠᱨᱤᱛᱤᱠ ᱯᱩᱡᱟᱹ, ᱵᱤᱨ ᱵᱩᱨᱩ, ᱫᱟᱨᱮ ᱱᱟᱹᱲᱤ, ᱦᱚᱭ ᱦᱤᱸᱥᱤᱫ ᱵᱚ ᱯᱩᱡᱟᱹᱣᱟᱜ ᱠᱟᱱᱟ᱾ ᱟᱵᱚ ᱜᱮ ᱥᱟᱨᱱᱟ ᱫᱷᱚᱨᱚᱢ ᱠᱳᱰ ᱱᱤᱛᱚᱜ ᱵᱷᱟᱨᱚᱛ ᱥᱚᱨᱠᱟᱨ ᱴᱷᱮᱱ ᱵᱚ ᱠᱚᱭ ᱠᱟᱱᱟ᱾ ᱡᱟᱦᱟᱸ ᱞᱮᱠᱟ ᱱᱚᱜᱼᱚᱭ ᱵᱷᱟᱨᱚᱛ ᱫᱤᱥᱚᱢ ᱯᱷᱩᱨᱜᱟᱹᱞ ᱠᱟᱛᱮ ᱱᱚᱜᱼᱚᱭ 75-76 ᱵᱚᱪᱷᱚᱨ ᱯᱟᱨᱚᱢ ᱪᱟᱞᱟᱣᱮᱱᱟ, ᱮᱱᱛᱮ ᱨᱮᱦᱚᱸ ᱟᱵᱚ ᱟᱹᱫᱤᱵᱟᱹᱥᱤ ᱫᱚ ᱱᱤᱛ ᱦᱟᱹᱵᱤᱡ ᱯᱨᱟᱠᱨᱤᱛᱤᱠ ᱯᱩᱡᱟᱹ ᱵᱚ ᱯᱩᱡᱟᱹᱜ ᱠᱟᱱ ᱨᱮᱦᱚᱸ, ᱢᱟᱹᱡᱷᱤ ᱛᱷᱟᱱ, ᱡᱟᱦᱮᱨ ᱛᱷᱟᱱ ᱛᱟᱵᱚ ᱫᱷᱚᱨᱚᱢ ᱜᱟᱲ ᱢᱮᱱᱟᱜ ᱨᱮᱦᱚᱸ, ᱱᱤᱛ ᱦᱟᱹᱵᱤᱡ ᱥᱟᱨᱱᱟ ᱫᱷᱚᱨᱚᱢ ᱠᱳᱰ ᱨᱮᱭᱟᱜ ᱢᱟᱱᱭᱚᱛᱟ ᱪᱮ ᱢᱟᱱᱚᱛ ᱵᱟᱝ ᱠᱚ ᱮᱢ ᱟᱠᱟᱫ ᱵᱚᱱᱟ᱾ ᱡᱟᱦᱟᱸ ᱞᱮᱠᱟ ᱱᱚᱜᱼᱚᱭ ᱦᱤᱱᱫᱩ, ᱢᱩᱥᱞᱟᱹ, ᱵᱳᱫᱷ, ᱡᱮᱱ, ᱤᱥᱟᱹᱭ ᱠᱚᱣᱟᱜ ᱫᱷᱚᱨᱚᱢ ᱨᱮᱭᱟᱜ ᱢᱟᱱᱚᱛ ᱢᱮᱱᱟᱜᱼᱟ᱾ ᱱᱚᱣᱟ ᱫᱷᱚᱨᱚᱢ ᱢᱟᱱᱚᱛ ᱵᱟᱠᱷᱨᱟ ᱜᱮ ᱛᱮᱦᱮᱧ ᱟᱞᱮ ᱱᱚᱰᱮ DC ᱢᱚᱦᱳᱫᱚᱭ ᱱᱚᱣᱟ ᱜᱮᱭᱟᱯᱚᱱ ᱞᱮ ᱮᱢᱟᱫᱮᱭᱟ ᱨᱟᱥᱴᱨᱚᱯᱚᱛᱤ ᱧᱩᱛᱩᱢ ᱛᱮ᱾ ᱡᱟᱦᱟᱸ ᱞᱮᱠᱟ ᱱᱚᱜᱼᱚᱭ 2011 ᱨᱮ ᱦᱚᱲ ᱠᱚ ᱞᱮᱠᱷᱟ ᱞᱮᱫ ᱠᱚᱣᱟ, ᱚᱲᱟᱜ ᱚᱲᱟᱜ ᱟᱹᱛᱩ ᱟᱹᱛᱩ ᱥᱮᱱ ᱠᱟᱛᱮ ᱜᱟᱹᱭ ᱰᱟᱝᱨᱟ ᱢᱮᱨᱚᱢ ᱵᱷᱤᱰᱤ ᱦᱚᱲ ᱠᱚ ᱡᱮᱛᱮ ᱠᱚ ᱞᱮᱠᱷᱟ ᱞᱮᱫ ᱠᱚᱣᱟ᱾ ᱚᱱᱟ ᱞᱮᱠᱷᱟ ᱨᱮ ᱱᱚᱜᱼᱚᱭ 50 ᱞᱟᱠᱷ ᱜᱟᱱ ᱫᱚ ᱥᱟᱨᱱᱟ ᱫᱷᱚᱨᱚᱢ ᱠᱚ ᱚᱞ ᱞᱟᱜᱼᱟ᱾ ᱟᱨ ᱚᱱᱟ 2011 ᱥᱮᱨᱢᱟ ᱨᱮᱜᱮ ᱱᱩᱠᱩ ᱡᱮᱱ ᱫᱷᱚᱨᱚᱢ ᱨᱮᱱ ᱦᱚᱲ ᱠᱚᱫᱚ ᱮᱠᱮᱱ 44 ᱞᱟᱠᱷ ᱜᱮᱠᱚ ᱚᱞ ᱞᱟᱜᱼᱟ᱾ ᱮᱸᱰᱮᱠᱷᱟᱱ ᱟᱵᱚ ᱫᱚ ᱩᱱᱠᱩ ᱠᱷᱚᱱ ᱡᱟᱹᱥᱛᱤ, ᱮᱱᱛᱮ ᱨᱮᱦᱚᱸ ᱵᱷᱟᱨᱚᱛ ᱥᱚᱨᱠᱟᱨ ᱱᱤᱛ ᱦᱟᱹᱵᱤᱡ ᱫᱷᱚᱨᱚᱢ ᱨᱮᱭᱟᱜ ᱢᱟᱱᱚᱛ ᱵᱟᱭ ᱮᱢ ᱟᱠᱟᱫ ᱠᱚᱣᱟ᱾ ᱛᱚ ᱱᱚᱣᱟ ᱜᱮ ᱟᱞᱮ ᱥᱚᱨᱠᱟᱨ ᱞᱮ ᱢᱮᱛᱟᱭ ᱠᱟᱱᱟ ᱡᱮ ᱠᱚᱢ ᱵᱟᱞᱟ ᱫᱷᱚᱨᱚᱢ ᱨᱮᱭᱟᱜ ᱢᱟᱱᱚᱛ ᱮᱢ ᱮᱢᱟᱜ ᱠᱚᱣᱟ, ᱮᱸᱰᱮᱠᱷᱟᱱ ᱟᱞᱮ ᱡᱟᱹᱥᱛᱤ ᱞᱮ ᱚᱞ ᱟᱠᱟᱱ ᱨᱮᱦᱚᱸ ᱪᱮᱫᱟᱜ ᱱᱤᱛ ᱦᱟᱹᱵᱤᱡ ᱫᱷᱚᱨᱚᱢ ᱨᱮᱭᱟᱜ ᱢᱟᱱᱚᱛ ᱵᱟᱢ ᱮᱢᱟ ᱞᱮ ᱠᱟᱱᱟ? ᱟᱨ ᱡᱩᱫᱤ ᱫᱷᱚᱨᱚᱢ ᱨᱮᱭᱟᱜ ᱢᱟᱱᱚᱛ ᱵᱟᱢ ᱮᱢᱟ ᱞᱮᱭᱟ, ᱮᱸᱰᱮᱠᱷᱟᱱ ᱡᱚᱵᱚᱨ ᱡᱟᱹᱥᱛᱤ ᱚᱠᱚᱭ ᱦᱤᱱᱫᱩ ᱵᱮᱱᱟᱜ ᱠᱟᱱᱟ, ᱚᱠᱚᱭ ᱤᱥᱟᱹᱭ ᱵᱮᱱᱟᱜ ᱠᱟᱱᱟ, ᱚᱠᱚᱭ ᱢᱩᱥᱚᱞᱢᱟᱱ ᱵᱮᱱᱟᱜ ᱠᱟᱱᱟ᱾ ᱠᱟᱨᱚᱱ ᱫᱷᱚᱨᱚᱢ ᱵᱟᱹᱱᱩᱜ ᱠᱟᱨᱚᱱ ᱛᱮ ᱚᱱᱟ ᱫᱚ ᱡᱚᱵᱚᱨ ᱡᱟᱹᱥᱛᱤ ᱠᱚ ᱵᱮᱱᱟᱜ ᱠᱟᱱᱟ ᱠᱚ᱾ ᱚᱱᱟ ᱤᱭᱟᱹᱛᱮ ᱟᱞᱮ ᱮᱴᱟᱜ ᱫᱷᱚᱨᱚᱢ ᱨᱮ ᱡᱮᱢᱚᱱ ᱟᱞᱚ ᱠᱚ ᱩᱪᱟᱹᱲ ᱞᱮᱢᱟ, ᱚᱱᱟ ᱢᱮᱱᱛᱮ ᱟᱞᱮ ᱞᱟᱹᱜᱤᱫ ᱥᱟᱨᱱᱟ ᱫᱷᱚᱨᱚᱢ ᱠᱳᱰ ᱞᱮ ᱠᱷᱚᱡᱽ ᱠᱟᱱᱟ᱾ ᱟᱨ ᱱᱚᱜᱼᱚᱭ ᱡᱮ ᱱᱤᱛᱚᱜ ᱚᱱᱠᱟ ᱜᱮ ᱢᱮᱱᱟᱜ, ᱱᱚᱜᱼᱚᱭ ᱵᱷᱟᱨᱚᱛ ᱨᱮᱭᱟᱜ ᱜᱚᱴᱟ ᱟᱛᱳ ᱯᱟᱲᱟ ᱨᱮᱜᱮ ᱥᱮ ᱟᱛᱳ ᱥᱚᱢᱟᱡᱽ ᱨᱮᱜᱮ ᱥᱚᱝᱵᱤᱫᱷᱟᱱ ᱠᱟᱹᱱᱩᱱ ᱚᱫᱷᱤᱠᱟᱨ ᱫᱚ ᱡᱟᱦᱟᱸ ᱞᱮᱠᱟ ᱱᱚᱜᱼᱚᱭ ᱵᱷᱳᱴ ᱨᱮ ᱡᱟᱦᱟᱸ ᱞᱮᱠᱟ ᱵᱚ ᱵᱚᱫᱚᱞᱚᱜ ᱠᱟᱱᱟ, ᱪᱮ ᱥᱚᱨᱠᱟᱨ ᱵᱚ ᱵᱮᱱᱟᱣ ᱠᱚ ᱠᱟᱱᱟ, ᱚᱱᱠᱟ ᱫᱚ ᱟᱛᱳ ᱴᱚᱞᱟ ᱨᱮ ᱵᱟᱝ ᱦᱩᱭᱩᱜ ᱠᱟᱱᱟ᱾ ᱢᱟᱹᱡᱷᱤ ᱨᱮᱱ ᱜᱤᱫᱽᱨᱟᱹ ᱜᱮ ᱢᱟᱹᱡᱷᱤ ᱦᱩᱭᱩᱜ ᱠᱟᱱᱟ, ᱯᱟᱨᱟᱱᱤᱠ ᱨᱮᱱ ᱜᱤᱫᱽᱨᱟᱹ ᱜᱮ ᱯᱟᱨᱟᱱᱤᱠ ᱦᱩᱭᱩᱜ ᱠᱟᱱᱟ᱾ ᱮᱸᱰᱮᱠᱷᱟᱱ ᱱᱚᱣᱟ ᱟᱞᱮ ᱥᱮᱫ ᱠᱷᱚᱱ ᱞᱮ ᱢᱮᱱᱮᱫ ᱠᱟᱱᱟ, ᱵᱟᱝ ᱜᱮ, ᱪᱮᱫᱟᱜ ᱢᱟᱹᱡᱷᱤ ᱨᱮᱱ ᱜᱤᱫᱽᱨᱟᱹ ᱜᱮ ᱢᱟᱹᱡᱷᱤ ᱦᱩᱭᱩᱜᱼᱟ? ᱡᱟᱦᱟᱸ ᱞᱮᱠᱟ ᱱᱚᱰᱮ ᱢᱩᱠᱷᱭᱚᱢᱚᱱᱛᱨᱤ ᱵᱚᱫᱚᱞᱚᱜ ᱠᱟᱱᱟ, ᱯᱨᱚᱫᱷᱟᱱ ᱢᱚᱱᱛᱨᱤ ᱵᱚᱫᱚᱞᱚᱜ ᱠᱟᱱᱟ, ᱮᱸᱰᱮᱠᱷᱟᱱ ᱱᱩᱠᱩ ᱟᱛᱳ ᱨᱮᱱ ᱢᱟᱹᱡᱷᱤ ᱦᱟᱲᱟᱢ ᱪᱮᱫᱟᱜ ᱵᱟᱝ ᱵᱚᱫᱚᱞ ᱫᱚᱨᱠᱟᱨ? ᱵᱚᱫᱚᱞ ᱫᱚᱨᱠᱟᱨ ᱮᱠᱫᱚᱢ᱾ ᱠᱟᱨᱚᱱ ᱵᱚᱫᱚᱞ ᱨᱮᱭᱟᱜ ᱠᱟᱨᱚᱱ ᱫᱚ ᱟᱞᱮ ᱱᱚᱣᱟ ᱦᱚᱸᱞᱮ ᱞᱟᱹᱭ ᱛᱚᱨᱟ ᱠᱟᱜ ᱠᱟᱱᱟ᱾ ᱱᱚᱜᱼᱚᱭ ᱡᱮ ᱟᱵᱚᱣᱟᱜ ᱡᱟᱦᱟᱸ ᱞᱮᱠᱟ ᱟᱵᱚᱣᱟᱜ ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ, ᱱᱩᱠᱩ ᱡᱩᱲᱩ ᱨᱮᱡᱚᱜ ᱠᱟᱱᱟ ᱪᱮ ᱵᱟᱠᱚ ᱮᱢᱟ ᱵᱚ ᱠᱟᱱᱟ, ᱱᱚᱣᱟ ᱞᱟᱹᱜᱤᱫ ᱵᱟᱠᱚ ᱨᱚᱲ ᱠᱟᱱᱟ, ᱵᱟᱠᱚ ᱠᱟᱹᱢᱤ ᱠᱟᱱᱟ, ᱱᱩᱠᱩ ᱮᱠᱫᱚᱢ ᱵᱚᱫᱚᱞ ᱫᱚᱨᱠᱟᱨ᱾ ᱟᱨ ᱟᱞᱮ ᱱᱚᱣᱟ ᱜᱮᱞᱮ ᱠᱷᱚᱡᱽ ᱠᱟᱱᱟ, ᱡᱟᱦᱟᱸᱭ ᱠᱚᱜᱮ ᱡᱩᱫᱤ ᱱᱚᱣᱟ ᱠᱟᱹᱢᱤ ᱨᱮᱠᱚ ᱜᱚᱲᱚᱜᱼᱟ, ᱦᱟᱥᱟ ᱵᱷᱟᱥᱟ ᱡᱟᱹᱛᱤ ᱫᱷᱚᱨᱚᱢ ᱱᱚᱠᱨᱤ ᱵᱟᱧᱪᱟᱣ ᱨᱮᱠᱚ ᱜᱚᱲᱚᱜᱼᱟ, ᱮᱸᱰᱮᱠᱷᱟᱱ ᱱᱩᱠᱩ ᱫᱚᱵᱚ ᱫᱚᱦᱚ ᱨᱩᱣᱟᱹᱲ ᱠᱚᱣᱟ ᱵᱚ᱾ ᱱᱚᱣᱟ ᱜᱮ ᱟᱞᱮᱭᱟᱜ᱾ ᱟᱨ ᱱᱚᱜᱼᱚᱭ ᱡᱮ ᱟᱵᱚ ᱡᱚᱛᱚ ᱟᱛᱳ ᱴᱚᱞᱟ ᱨᱮᱜᱮ ᱵᱚ ᱧᱮᱞᱮᱫ ᱠᱟᱱᱟ ᱱᱤᱛᱚᱜ, ᱡᱟᱹᱥᱛᱤ ᱟᱛᱳ ᱨᱮᱜᱮ ᱱᱚᱜᱼᱚᱭ ᱦᱟᱺᱰᱤ ᱯᱟᱹᱣᱨᱟᱹ ᱧᱩ ᱛᱮ ᱦᱚᱲ ᱠᱚ ᱡᱚᱵᱮ ᱠᱚᱜ ᱠᱟᱱᱟ, ᱟᱸᱫᱷᱟ ᱯᱟᱹᱛᱭᱟᱹᱣ, ᱚᱠᱟ ᱨᱮᱫᱚ ᱠᱚ ᱵᱮᱯᱟᱱᱛᱟᱭᱮᱫ ᱠᱚᱣᱟ, ᱥᱟᱢᱟᱡᱤᱠ ᱵᱚᱦᱤᱥᱠᱟᱨ ᱦᱩᱭᱩᱜ ᱠᱟᱱᱟ᱾ ᱱᱚᱣᱟ ᱠᱚ ᱮᱠᱫᱚᱢ ᱵᱚᱱᱫᱚᱜ ᱫᱚᱨᱠᱟᱨ᱾ ᱠᱟᱨᱚᱱ ᱱᱚᱣᱟ ᱠᱟᱨᱚᱱ ᱛᱮᱦᱚᱸ ᱢᱤᱫ ᱵᱟᱨ ᱦᱚᱲ ᱫᱚ ᱚᱠᱚᱭ ᱤᱥᱟᱹᱭ ᱨᱮᱠᱚ ᱪᱟᱞᱟᱣ ᱟᱠᱟᱱᱟ, ᱚᱠᱚᱭ ᱦᱤᱱᱫᱩ ᱨᱮᱠᱚ ᱪᱟᱞᱟᱣ ᱟᱠᱟᱱᱟ, ᱚᱠᱚᱭ ᱵᱳᱫᱷ ᱡᱮᱱ ᱮᱢᱟᱱ ᱠᱚᱨᱮ ᱦᱚᱸᱠᱚ ᱪᱟᱞᱟᱣ ᱟᱠᱟᱱᱟ᱾ ᱱᱚᱣᱟ ᱨᱮᱭᱟᱜ ᱚᱱᱟ ᱥᱟᱥᱚᱱ ᱠᱷᱟᱹᱛᱤᱨ ᱛᱮ ᱪᱮ ᱰᱟᱸᱰᱚᱢ ᱠᱚᱣᱟ ᱠᱚ, ᱚᱠᱚᱭ ᱪᱚ 50 ᱞᱟᱠᱷ, 1 ᱞᱟᱠᱷ, 5 ᱞᱟᱠᱷ ᱚᱱᱠᱟ ᱠᱚ ᱰᱟᱸᱰᱚᱢ ᱠᱚᱣᱟ᱾ ᱮᱸᱰᱮᱠᱷᱟᱱ ᱪᱮᱫᱟᱜ ᱮᱢᱚᱜᱼᱟ? ᱱᱚᱣᱟ ᱠᱟᱨᱚᱱ ᱛᱮ ᱟᱵᱚᱨᱮᱱ ᱦᱚᱲ ᱠᱚ ᱤᱥᱟᱹᱭᱚᱜ ᱠᱟᱱᱟ ᱟᱹᱰᱤ ᱜᱟᱱ ᱦᱚᱲ᱾ ᱛᱚ ᱚᱱᱟ ᱤᱭᱟᱹᱛᱮ ᱟᱵᱚᱨᱮᱱ ᱢᱟᱹᱡᱷᱤ ᱯᱟᱨᱜᱟᱱᱟ ᱡᱟᱦᱟᱸ ᱜᱮ ᱢᱮᱱᱟᱜ ᱠᱚᱣᱟ, ᱟᱯᱮ ᱛᱟᱵᱚ ᱛᱷᱚᱲᱟ ᱥᱚᱢᱟᱡᱽ ᱨᱮᱭᱟᱜ ᱥᱩᱫᱷᱟᱹᱨ ᱨᱮᱭᱟᱜ ᱠᱩᱨᱩᱢᱩᱴᱩᱭ ᱛᱟᱵᱚᱱ ᱯᱮ᱾ ᱡᱟᱦᱟᱸ ᱠᱚ ᱵᱟᱹᱲᱤᱡᱟᱜ ᱡᱤᱱᱤᱥ ᱢᱮᱱᱟᱜᱼᱟ, ᱱᱚᱣᱟ ᱠᱚᱫᱚ ᱵᱚ ᱥᱟᱦᱟ ᱜᱤᱰᱤ ᱠᱟᱜᱼᱟ᱾ ᱟᱨ ᱡᱟᱦᱟᱸ ᱵᱮᱥᱟᱜ ᱠᱚ ᱢᱮᱱᱟᱜᱼᱟ, ᱱᱚᱣᱟ ᱠᱚᱫᱚ ᱟᱵᱚ ᱟᱯᱱᱟᱨ ᱠᱟᱛᱮ ᱵᱚ ᱵᱟᱧᱪᱟᱣ ᱠᱟᱛᱮ ᱵᱚ ᱫᱚᱦᱚᱭᱟᱵᱚ᱾ ᱱᱚᱣᱟ ᱜᱮ ᱟᱞᱮ ᱥᱮᱫ ᱠᱷᱚᱡ ᱫᱚ ᱱᱚᱣᱟ ᱠᱚ ᱠᱟᱛᱷᱟ ᱤᱫᱤ ᱠᱟᱛᱮ ᱜᱮ ᱱᱚᱜᱼᱚᱭ ᱜᱮᱭᱟᱯᱚᱱ DC ᱢᱟᱨᱯᱷᱚᱛ ᱛᱮ ᱫᱨᱚᱯᱚᱫᱤ ᱢᱩᱨᱢᱩ ᱞᱮ ᱮᱢᱟ ᱫᱮᱭᱟ᱾ ᱟᱨ ᱚᱱᱟ ᱥᱟᱞᱟᱜ ᱛᱮ ᱱᱚᱜᱼᱚᱭ ᱱᱤᱛᱚᱜ ᱡᱟᱦᱟᱸ ᱞᱮᱠᱟ ᱥᱟᱢᱟᱝ ᱨᱮ ᱱᱤᱛᱚᱜ ᱫᱚ ᱞᱳᱠᱥᱚᱵᱷᱟ ᱪᱩᱱᱟᱹᱣ ᱦᱮᱡ ᱟᱠᱟᱱᱟ, MP ᱪᱩᱱᱟᱹᱣ ᱦᱮᱡ ᱟᱠᱟᱱᱟ, ᱱᱩᱠᱩ ᱡᱟᱦᱟᱸᱭ MP ᱠᱚ ᱦᱩᱭᱩᱜᱼᱟ, ᱱᱩᱠᱩ ᱛᱟᱞᱟ ᱠᱷᱚᱱ ᱜᱮ ᱯᱨᱚᱫᱷᱟᱱ ᱢᱚᱱᱛᱨᱤ ᱵᱮᱱᱟᱜᱼᱟ᱾ ᱛᱚ ᱚᱱᱟᱜᱮ ᱟᱞᱮ ᱱᱤᱛ ᱦᱚᱸ ᱱᱚᱣᱟ ᱞᱮ ᱰᱤᱢᱟᱱᱰ ᱮᱫ ᱠᱟᱱᱟ, ᱡᱟᱦᱟᱸ ᱜᱮ ᱯᱚᱞᱤᱴᱤᱠᱟᱞ ᱯᱟᱨᱴᱤ ᱢᱮᱱᱟᱜ ᱠᱚᱣᱟ, ᱡᱟᱦᱟᱸᱭ ᱫᱚ ᱢᱟᱨᱟᱝ ᱢᱟᱨᱟᱝ BJP, Congress, TMC, JMM, BJD, ᱟᱹᱰᱤ ᱜᱟᱱ ᱱᱚᱝᱠᱟ ᱥᱚᱨᱠᱟᱨ ᱢᱮᱱᱟᱜ ᱠᱚᱣᱟ᱾ ᱮᱸᱰᱮᱠᱷᱟᱱ ᱟᱞᱮ ᱱᱤᱛ ᱞᱮ ᱠᱷᱚᱡᱽ ᱠᱟᱱᱟ, ᱡᱟᱦᱟᱸᱭ ᱡᱩᱫᱤ ᱥᱟᱨᱱᱟ ᱫᱷᱚᱨᱚᱢ ᱨᱮᱭᱟᱜ ᱠᱟᱛᱷᱟᱭ ᱨᱚᱲᱟᱭ, ᱜᱟᱞᱢᱟᱨᱟᱣᱟᱭ ᱟᱞᱮ ᱞᱟᱹᱜᱤᱫ, ᱟᱞᱮ ᱩᱱᱤ ᱥᱟᱞᱟᱜ ᱞᱮ ᱜᱟᱞᱢᱟᱨᱟᱣᱟ᱾ ᱡᱩᱫᱤ ᱡᱟᱦᱟᱸᱭ ᱜᱮ ᱥᱟᱨᱱᱟ ᱫᱷᱚᱨᱚᱢ ᱠᱳᱰ ᱨᱮᱭᱟᱜ ᱵᱟᱭ ᱜᱟᱞᱢᱟᱨᱟᱣᱟ, ᱩᱱᱤ ᱥᱟᱞᱟᱜ ᱫᱚ ᱟᱞᱮᱭᱟᱜ ᱠᱳᱭ ᱥᱟᱹᱜᱟᱹᱭ ᱛᱟᱞᱮ ᱵᱟᱝ ᱛᱟᱦᱮᱱᱟ᱾ ᱚᱱᱟ ᱤᱭᱟᱹᱛᱮ ᱥᱟᱱᱟᱢ ᱨᱟᱡᱽᱱᱤᱛᱤ ᱫᱚᱞ ᱨᱮᱱ ᱠᱚᱴᱷᱮᱱ ᱟᱞᱮᱭᱟᱜ ᱱᱚᱣᱟ ᱜᱮ ᱟᱨᱫᱟᱥ ᱛᱟᱦᱮᱱ ᱠᱟᱱᱟ, ᱱᱚᱣᱟ ᱥᱟᱨᱱᱟ ᱫᱷᱚᱨᱚᱢ ᱠᱳᱰ ᱨᱮᱭᱟᱜ ᱟᱯᱮ ᱜᱟᱞᱢᱟᱨᱟᱣ ᱯᱮ᱾ ᱠᱟᱨᱚᱱ ᱱᱚᱜᱼᱚᱭ ᱡᱟᱦᱟᱸ ᱛᱤᱱᱟᱹᱜ ᱜᱮ ᱥᱟᱱᱛᱟᱞ ᱯᱟᱨᱜᱟᱱᱟ ᱨᱮ ᱦᱩᱭᱩᱜ, ᱵᱟᱠᱷᱟᱱ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱱᱚᱜᱼᱚᱭ ᱟᱨᱚᱠᱪᱷᱤᱛ ᱥᱤᱴ ᱠᱷᱚᱱ ᱠᱚ ᱡᱤᱛᱟᱹᱣ ᱪᱟᱞᱟᱜ ᱠᱟᱱᱟ ᱮᱢᱯᱤ, ᱮᱸᱰᱮᱠᱷᱟᱱ ᱱᱩᱠᱩ ᱫᱚ ᱱᱚᱜᱼᱚᱭ ᱡᱮ ᱟᱨᱟᱠᱪᱷᱚᱱ ᱠᱚ ᱧᱟᱢ ᱟᱠᱟᱫ ᱛᱮ ᱦᱚᱲᱟᱜ ᱥᱤᱴ ᱠᱷᱚᱱ ᱥᱮ ᱟᱹᱫᱤᱵᱟᱹᱥᱤᱭᱟᱜ ᱥᱤᱴ ᱠᱷᱚᱱ ᱟᱹᱫᱤᱵᱟᱹᱥᱤ ᱜᱮᱠᱚ ᱱᱩᱠᱩ ᱥᱟᱝᱥᱚᱫ ᱠᱚ ᱵᱮᱱᱟᱜ ᱠᱟᱱᱟ᱾ ᱡᱩᱫᱤ ᱟᱹᱫᱤᱵᱟᱹᱥᱤ ᱞᱟᱹᱜᱤᱫ ᱜᱮ ᱵᱟᱠᱚ ᱨᱚᱲᱟ, ᱛᱚ ᱮᱸᱰᱮᱠᱷᱟᱱ ᱫᱚ ᱟᱠᱚ ᱢᱟᱠᱚ ᱜᱚᱡᱚᱜ ᱜᱮᱭᱟ, ᱥᱟᱞᱟᱜ ᱛᱮ ᱥᱟᱱᱟᱢ ᱫᱷᱟᱹᱨᱛᱤ ᱨᱮᱱ ᱟᱹᱫᱤᱵᱟᱹᱥᱤ ᱟᱵᱚ ᱵᱚ ᱟᱫ ᱪᱟᱵᱟᱜ ᱟᱵᱚ᱾ ᱛᱚ ᱱᱚᱣᱟ ᱠᱚ ᱤᱫᱤ ᱠᱟᱛᱮ ᱜᱮ ᱱᱩᱠᱩ ᱡᱟᱦᱟᱸ ᱛᱤᱱᱟᱹᱜ ᱜᱮ ᱱᱤᱛᱚᱜ ᱥᱟᱝᱥᱚᱫ ᱠᱚ ᱵᱮᱱᱟᱜ ᱞᱟᱹᱜᱤᱫ ᱥᱮ ᱡᱟᱦᱟᱸᱭ ᱜᱮ ᱱᱩᱠᱩ ᱯᱚᱞᱤᱴᱤᱠᱟᱞ ᱯᱟᱨᱴᱤ ᱢᱮᱱᱟᱜ ᱠᱚᱣᱟ, ᱱᱩᱠᱩ ᱱᱚᱣᱟ ᱩᱭᱦᱟᱹᱨ ᱵᱷᱟᱵᱽᱱᱟ ᱪᱤᱱᱛᱟᱹᱭ ᱛᱟᱵᱚᱱ ᱯᱮ᱾ ᱠᱟᱨᱚᱱ ᱱᱚᱜᱼᱚᱭ ᱡᱮ ᱟᱞᱮ ᱞᱮ ᱠᱚᱠᱚᱭ ᱠᱟᱱᱟ, ᱮᱸᱰᱮᱠᱷᱟᱱ ᱟᱞᱮ ᱥᱩᱢᱩᱝ ᱢᱚᱛᱚ ᱞᱟᱹᱜᱤᱫ ᱫᱚ ᱵᱟᱝ, ᱟᱵᱚ ᱫᱷᱟᱹᱨᱛᱤ ᱨᱮᱱ ᱡᱚᱛᱚ ᱢᱟᱱᱣᱟ ᱞᱟᱹᱜᱤᱫ ᱱᱚᱣᱟ ᱫᱷᱚᱨᱚᱢ ᱠᱳᱰ ᱫᱚ ᱠᱚᱠᱚᱭ ᱠᱟᱱᱟ ᱵᱚ᱾ ᱟᱨ ᱡᱩᱫᱤ ᱫᱷᱚᱨᱚᱢ ᱵᱟᱝ ᱢᱟᱱᱚᱛᱚᱜ ᱛᱟᱵᱚᱣᱟ, ᱮᱸᱰᱮᱠᱷᱟᱱ ᱫᱤᱱ ᱫᱤᱱ ᱛᱮ ᱟᱵᱚ ᱫᱚ ᱱᱚᱰᱮ ᱥᱟᱱᱟᱢ ᱵᱚ ᱤᱥᱟᱹᱭ ᱪᱟᱵᱟᱜᱼᱟ, ᱥᱟᱱᱟᱢ ᱠᱚ ᱢᱩᱥᱚᱞᱢᱟᱱ ᱪᱟᱵᱟᱜᱼᱟ, ᱥᱟᱱᱟᱢ ᱠᱚ ᱦᱤᱱᱫᱩ ᱪᱟᱵᱟᱜᱼᱟ᱾ ᱮᱸᱰᱮᱠᱷᱟᱱ ᱥᱟᱱᱛᱟᱞ ᱥᱚᱢᱟᱡᱽ ᱨᱮᱭᱟᱜ ᱡᱟᱦᱟᱸ ᱱᱚᱜᱼᱚᱭ ᱢᱟᱺᱡᱷᱤ ᱛᱷᱟᱱ, ᱡᱟᱦᱮᱨ ᱛᱷᱟᱱ, ᱱᱚᱣᱟ ᱦᱚᱸ ᱵᱟᱹᱭ ᱵᱟᱹᱭ ᱛᱮ ᱦᱚᱲ ᱠᱚ ᱵᱟᱹᱜᱤ ᱪᱟᱵᱟᱣᱟᱜᱼᱟ ᱠᱚ᱾ ᱛᱚ ᱱᱚᱣᱟ ᱠᱚ ᱡᱚᱜᱟᱣ ᱡᱚᱛᱚᱱ ᱞᱟᱹᱜᱤᱫ ᱜᱮ ᱥᱟᱱᱟᱢ ᱠᱚᱛᱮ ᱜᱮ ᱜᱚᱲᱚ ᱦᱩᱭᱩᱜᱼᱟ᱾ ᱥᱟᱢᱟᱡᱤᱠ ᱥᱚᱝᱜᱚᱴᱷᱚᱱ, ᱟᱛᱳ ᱨᱮᱱ ᱢᱟᱺᱡᱷᱤ ᱯᱟᱨᱜᱟᱱᱟ ᱟᱨ ᱨᱟᱡᱽᱱᱤᱛᱤ ᱨᱮᱱ ᱡᱟᱦᱟᱸ ᱛᱤᱱᱟᱹᱜ ᱜᱮ ᱟᱹᱭᱩᱨᱤᱭᱟᱹ ᱠᱚ ᱢᱮᱱᱟᱜ ᱠᱚᱣᱟ, ᱥᱟᱱᱟᱢ ᱜᱮ ᱱᱚᱣᱟ ᱨᱮ ᱜᱚᱲᱚ ᱫᱚᱨᱠᱟᱨ᱾ ᱟᱫᱚ ᱱᱤᱭᱟᱹ ᱠᱚ ᱢᱮᱱ ᱠᱟᱛᱮ ᱜᱮ ᱤᱧ ᱥᱮᱫ ᱠᱷᱚᱱ ᱠᱟᱛᱷᱟᱧ ᱢᱩᱪᱟᱹᱫ ᱮᱫᱟ᱾ ᱤᱧᱟᱹᱜ ᱧᱩᱛᱩᱢ ᱵᱟᱨᱱᱟᱴ ᱦᱟᱸᱥᱫᱟ ᱟᱨ ᱫᱚᱢᱠᱟ ᱡᱳᱱᱟᱞ ᱦᱮᱰ᱾ ᱟᱹᱰᱤ ᱥᱟᱨᱦᱟᱣ᱾